ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ᱾ ᱥᱮᱨᱮᱧ ᱨᱮᱫᱚ ᱢᱳᱦᱚᱱ ᱪᱚᱸᱫᱽᱨᱚ ᱦᱮᱢᱵᱽᱨᱚᱢ ᱟᱨ ᱛᱟᱨᱟᱪᱟᱸᱫᱽ ᱦᱮᱢᱵᱽᱨᱚᱢ᱾ ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱳᱦᱚᱱ ᱪᱚᱸᱫᱽᱨᱚ ᱦᱮᱢᱵᱽᱨᱚᱢ ᱟᱨ ᱛᱟᱨᱟᱪᱟᱸᱫᱽ ᱦᱮᱢᱵᱽᱨᱚᱢ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚ ᱛᱮᱦᱮᱧ ᱱᱟᱣᱟ ᱫᱤᱞᱞᱤ ᱨᱮ ᱫᱤᱥᱚᱢ ᱨᱮᱱᱟᱜ ᱡᱚᱛᱚ ᱠᱷᱚᱱᱟᱜ ᱰᱷᱮᱨ ᱥᱟᱯᱷᱟ ᱥᱟᱹᱯᱷᱤ ᱯᱚᱱᱚᱛ ᱟᱨ ᱱᱟᱜᱟᱨ ᱠᱚ ᱥᱤᱨᱯᱷᱟᱹᱭ ᱮᱢᱟ ᱟᱠᱚᱣᱟ᱾ Azadi@75.Swachh Suraksha 2022 ᱠᱟᱹᱢᱤ ᱦᱚᱨᱟ ᱛᱟᱹᱨᱤ ᱨᱮ ᱱᱚᱣᱟ ᱦᱮᱯᱨᱟᱣ ᱫᱚ ᱠᱚᱨᱟᱣ ᱟᱠᱟᱱᱟ᱾ ᱢᱮᱱ ᱛᱚᱨᱟ ᱞᱮᱠ ᱠᱟᱱᱟ, ᱛᱮᱦᱮᱧ ᱥᱚᱪᱪᱷᱚ ᱵᱷᱟᱨᱚᱛ ᱢᱤᱥᱚᱱ ᱟᱨᱵᱟᱱ 2.0 ᱨᱮᱱᱟᱜ ᱯᱩᱭᱞᱩ ᱥᱮᱨᱢᱟ ᱯᱩᱨᱟᱹᱣ ᱱᱟᱜᱚᱥ ᱛᱮ ᱡᱩᱫᱟᱹ ᱡᱩᱫᱟᱹ ᱵᱤᱵᱷᱟᱜᱽ ᱨᱮ 106 ᱜᱚᱴᱟᱝ ᱠᱷᱚᱱᱟᱜ ᱦᱚᱸ ᱵᱟᱹᱲᱛᱤ ᱥᱤᱨᱯᱷᱟᱹᱭ ᱪᱟᱞ ᱟᱠᱚ ᱠᱟᱱᱟ᱾ ᱥᱚᱪᱪᱷᱚ ᱵᱷᱟᱨᱚᱛ ᱢᱤᱥᱚᱱ ᱨᱮᱱᱟᱜ ᱛᱟᱹᱨᱤ ᱨᱮ ᱫᱤᱥᱚᱢ ᱨᱮᱱᱟᱜ ᱟᱨᱦᱚᱸ ᱟᱭᱢᱟ ᱱᱟᱜᱟᱨ ᱠᱚ ᱱᱟᱯᱟᱭ ᱫᱚᱦᱚᱭ ᱫᱤᱥᱟᱹ ᱠᱟᱹᱢᱤ ᱦᱚᱨᱟ ᱮᱦᱚᱵ ᱟᱠᱟᱱᱟ᱾ ᱠᱳᱞᱠᱟᱛᱟ ᱜᱷᱟᱞᱚᱜ ᱫᱤᱥᱚᱢ ᱨᱮᱱᱟᱜ 13 ᱜᱚᱴᱟᱝ ᱱᱟᱜᱟᱨ ᱨᱮ ᱛᱮᱦᱮᱧ 5G ᱯᱚᱨᱤᱥᱮᱵᱟ ᱮᱦᱚᱵ ᱮᱱᱟ᱾ ᱱᱟᱣᱟ ᱫᱤᱞᱞᱤ ᱨᱮᱱᱟᱜ ᱯᱨᱚᱜᱚᱛᱤ ᱢᱚᱭᱫᱟᱱ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱟᱹᱰᱤ ᱩᱥᱟᱹᱨᱟ ᱪᱟᱞᱟᱜ 5G ᱯᱚᱨᱤᱥᱮᱵᱟ ᱡᱷᱤᱡ ᱥᱟᱹᱜᱩᱱ ᱠᱮᱫᱟᱭ᱾ ᱛᱮᱦᱮᱧᱟᱜ ᱢᱟᱦᱟ ᱢᱟᱹᱦᱤᱛ ᱫᱚ ᱱᱟᱜᱟᱢᱟᱱᱟᱜ ᱠᱟᱱᱟ ᱢᱮᱱᱛᱮ ᱢᱮᱱ ᱠᱮᱫ ᱛᱮ ᱢᱟᱱᱚᱛᱟᱱ ᱢᱳᱫᱤ ᱫᱚᱭ ᱢᱮᱱ ᱠᱮᱫᱟ, ᱛᱟᱭᱚᱢ ᱫᱟᱨᱟᱢ ᱨᱮ ᱣᱟᱭᱟᱨᱞᱮᱥ ᱠᱟᱹᱨᱤᱜᱚᱲ ᱵᱮᱱᱟᱣ ᱫᱤᱥᱟᱹ ᱵᱷᱟᱨᱚᱛ ᱫᱚ ᱱᱟᱣᱟ ᱰᱟᱦᱟᱨ ᱮ ᱩᱫᱩᱜᱟ᱾ ᱯᱚᱨᱚᱵᱽ ᱚᱠᱛᱚ ᱨᱮ ᱱᱚᱣᱟ 5G ᱫᱚ ᱫᱤᱥᱩᱣᱟᱹ ᱠᱚᱴᱷᱮᱱ ᱢᱤᱫ ᱥᱤᱨᱯᱷᱟᱹ ᱠᱟᱱᱟ ᱢᱮᱱᱛᱮ ᱦᱚᱸ ᱩᱱᱤ ᱫᱚᱭ ᱢᱮᱱ ᱠᱮᱫᱟ᱾ 5G ᱯᱚᱨᱤᱥᱮᱵᱟ ᱫᱚ ᱠᱟᱹᱢᱤ ᱠᱟᱹᱥᱱᱤ ᱟᱹᱜᱩ ᱥᱟᱶᱛᱮ ᱡᱩᱣᱟᱹᱱ ᱥᱟᱶᱛᱟ ᱨᱮ ᱫᱤᱥᱚᱢ ᱛᱚᱞ ᱥᱟᱢᱴᱟᱣ ᱨᱮᱦᱚᱸ ᱩᱫᱽᱜᱟᱹᱣ ᱮ ᱮᱢᱟ ᱠᱚᱣᱟ ᱢᱮᱱᱛᱮ ᱦᱚᱸᱭ ᱢᱮᱱ ᱠᱮᱫᱟ᱾ ᱢᱟᱱᱚᱛᱟᱱ ᱢᱳᱫᱤ ᱫᱚ ᱟᱨᱦᱚᱸᱭ ᱢᱮᱱ ᱛᱚᱨᱟ ᱠᱮᱫᱟ, ᱢᱤᱫ ᱚᱠᱛᱚ ᱛᱟᱦᱮᱸ ᱠᱟᱱᱟ ᱡᱚᱠᱷᱚᱱ 2G, 3G ᱥᱮ 4G ᱯᱚᱨᱤᱥᱮᱵᱟ ᱞᱟᱹᱜᱤᱫ ᱮᱴᱟᱜ ᱫᱤᱥᱚᱢ ᱪᱮᱛᱟᱱ ᱨᱮ ᱞᱟᱡ ᱞᱟᱫᱮ ᱦᱩᱭᱩᱜ ᱠᱟᱱ ᱛᱟᱦᱮᱸᱱ, ᱢᱮᱱᱠᱷᱟᱱ 5G ᱯᱚᱨᱤᱥᱮᱵᱟ ᱛᱮ ᱱᱟᱣᱟ ᱱᱟᱜᱟᱢ ᱮ ᱥᱤᱨᱡᱟᱹᱣ ᱟᱠᱟᱫᱟ᱾ ᱫᱩᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱫᱚ ᱛᱮᱦᱮᱧ ᱱᱟᱣᱟ ᱫᱤᱞᱞᱤ ᱨᱮ ᱫᱩᱜ ᱫᱟᱨᱟᱢ ᱮᱠᱟᱣᱩᱱᱴᱥ ᱵᱤᱵᱷᱟᱜᱽ, DAD, ᱨᱮᱱᱟᱜ ᱥᱮᱨᱢᱟ ᱯᱩᱨᱟᱹᱣ ᱢᱟᱦᱟ ᱩᱰᱷᱟᱹᱣᱱᱟ ᱟᱠᱷᱲᱟ ᱨᱮ ᱟᱭᱢᱟ ᱜᱚᱴᱟᱝ ᱰᱤᱡᱤᱴᱟᱞ ᱠᱟᱹᱢᱤ ᱠᱟᱹᱥᱱᱤ ᱠᱚᱭ ᱡᱷᱤᱡ ᱥᱟᱹᱜᱩᱱ ᱠᱮᱫᱟ᱾ ᱱᱚᱣᱟ ᱠᱚ ᱢᱩᱫᱽᱨᱮ ᱢᱮᱱᱟᱜᱼᱟ ᱯᱮᱱᱥᱚᱱ ᱯᱨᱚᱥᱟᱥᱚᱱ, ᱨᱚᱠᱠᱷᱟ ᱥᱯᱳᱨᱴᱥ ᱮᱯ, ᱚᱜᱽᱱᱤᱵᱤᱨ ᱠᱚ ᱞᱟᱹᱜᱤᱫ ᱵᱮᱛᱚᱱ ᱵᱮᱵᱚᱥᱛᱷᱟ, ᱫᱩᱜ ᱫᱟᱨᱟᱢ ᱫᱟᱬᱟᱱ ᱵᱮᱵᱚᱥᱛᱷᱟᱱᱟ ᱨᱮᱭᱟᱜ ᱡᱮᱜᱮᱛᱟᱹᱨᱤ ᱫᱷᱟᱯ ᱨᱮ ᱩᱰᱟᱹᱱ ᱜᱟᱹᱰᱤ ᱨᱮᱱᱟᱜ ᱴᱤᱠᱤᱴ ᱵᱩᱠᱤᱝ ᱢᱚᱰᱤᱭᱩᱞ ᱮᱢᱟᱱ᱾ ᱥᱚᱨᱠᱟᱨᱟᱜ ᱰᱤᱡᱤᱴᱟᱞ ᱤᱱᱰᱤᱭᱟ ᱨᱮᱱᱟᱜ ᱠᱩᱠᱢᱩ ᱞᱟᱦᱟ ᱤᱫᱤ ᱨᱮ DAD ᱫᱚ ᱧᱩᱢᱟᱱᱟᱜ ᱯᱟᱹᱣᱲᱤ ᱞᱟᱦᱟ ᱟᱠᱟᱫᱟ ᱢᱮᱱᱛᱮ ᱢᱟᱱᱚᱛᱟᱱ ᱥᱤᱝ ᱫᱚᱭ ᱢᱮᱱ ᱠᱮᱫᱟ᱾ ᱛᱮᱦᱮᱧ ᱫᱚ ᱥᱨᱤ ᱥᱨᱤ ᱫᱩᱨᱜᱟ ᱥᱚᱥᱴᱤ᱾ ᱩᱥᱩᱞ ᱯᱤᱸᱰᱟᱹ ᱪᱷᱟᱢᱰᱟ ᱞᱟᱛᱟᱨ ᱨᱮ ᱥᱮᱛᱟᱜ ᱨᱮ ᱫᱮᱵᱤ ᱫᱩᱨᱜᱟᱹ ᱠᱚ ᱵᱚᱸᱜᱟ ᱵᱩᱨᱩ ᱟᱫᱮᱭᱟ᱾ ᱥᱟᱱᱛᱟᱲ ᱥᱟᱶᱛᱟ ᱨᱮᱦᱚᱸ ᱵᱷᱩᱣᱟᱹᱝ, ᱠᱚᱨᱛᱟᱞ, ᱠᱚᱞᱜᱟ ᱛᱮ ᱥᱟᱡᱟᱣ ᱥᱟᱯᱲᱟᱣ ᱠᱟᱛᱮ ᱫᱟᱸᱥᱟᱭ ᱫᱟᱬᱟᱱ ᱠᱚ ᱚᱰᱚᱠ ᱟᱠᱟᱱᱟ᱾ ᱟᱹᱛᱩ ᱚᱲᱟᱜ ᱨᱮᱜᱮ ᱟᱥᱚᱠᱟᱭᱛᱮ ᱱᱚᱣᱟ ᱫᱚ ᱧᱮᱞ ᱧᱟᱢᱚᱜ ᱠᱟᱱᱟ᱾ ᱜᱩᱨᱩ ᱪᱮᱞᱟ ᱠᱚ ᱢᱟᱞᱚᱴ ᱤᱫᱤᱜ ᱠᱟᱱᱛᱮ ᱵᱟᱹᱭ ᱵᱟᱹᱭᱛᱮ ᱢᱟᱞᱚᱴᱚᱜ ᱦᱚᱨᱛᱮ ᱜᱚᱭᱚᱱ ᱤᱫᱤᱜ ᱠᱟᱱ ᱞᱮᱠᱟ ᱦᱚᱸ ᱟᱹᱭᱠᱟᱹᱜ ᱠᱟᱱᱟ ᱢᱮᱱᱛᱮ ᱜᱟᱹᱠᱷᱩᱲ ᱠᱚᱠᱚ ᱟᱭ ᱩᱢᱟᱹᱱᱮᱫ ᱠᱟᱱᱟ᱾ ᱢᱮᱱᱠᱷᱟᱱ ᱱᱚᱣᱟ ᱫᱚ ᱥᱟᱵ ᱫᱚᱦᱚ ᱨᱮᱱᱟᱜ ᱞᱟᱹᱠᱛᱤ ᱢᱮᱱᱟᱜᱼᱟ᱾ ᱯᱩᱡᱟᱹ ᱨᱮ ᱡᱟᱲᱟᱢ ᱡᱟᱹᱲᱤ ᱨᱮᱱᱟᱜ ᱟᱜᱟᱢ ᱠᱟᱛᱷᱟ ᱵᱟᱲᱟᱭ ᱟᱠᱟᱱ ᱨᱮᱦᱚᱸ, ᱰᱟᱦᱟᱨ, ᱨᱮᱞ, ᱫᱟᱜ ᱰᱟᱦᱟᱨ ᱨᱮᱦᱚᱸ ᱱᱤᱛᱚᱜ ᱢᱟᱱᱣᱟ ᱠᱚ ᱠᱳᱞᱠᱟᱛᱟ ᱥᱮᱫ ᱠᱚ ᱢᱚᱦᱰᱟ ᱟᱠᱟᱱᱟ᱾ ᱵᱷᱤᱲ ᱥᱟᱢᱵᱲᱟᱣ ᱞᱟᱹᱜᱤᱫ ᱠᱳᱞᱠᱟᱛᱟ ᱯᱩᱞᱤᱥ ᱯᱟᱦᱴᱟ ᱠᱷᱚᱱ ᱱᱤᱨᱟᱹᱭ ᱵᱮᱵᱚᱥᱛᱷᱟ ᱪᱮᱛᱟᱱ ᱡᱳᱨ ᱮᱢ ᱟᱠᱟᱱᱟ᱾ ᱡᱮᱞᱟ ᱠᱚᱨᱮ ᱦᱚᱸ ᱢᱮᱫ ᱛᱮ ᱡᱷᱟᱜ ᱜᱚᱫᱚᱜ ᱠᱟᱱ ᱜᱮᱭᱟ ᱱᱚᱣᱟ ᱯᱚᱨᱚᱵᱽ ᱨᱮᱱᱟᱜ ᱨᱟᱹᱥᱠᱟᱹ᱾ ᱤᱥᱴ ᱳᱭᱮᱥᱴ ᱢᱮᱴᱨᱳ ᱨᱮ ᱥᱚᱯᱛᱚᱢᱤ, ᱚᱥᱴᱚᱢᱤ ᱟᱨ ᱱᱚᱵᱚᱢᱤ ᱦᱤᱞᱳᱜ ᱚᱠᱛᱚ 11 ᱴᱟᱲᱟᱝ 55 ᱴᱤᱲᱤᱡ ᱠᱷᱚᱱ ᱧᱤᱫᱟᱹ 12 ᱴᱟᱲᱟᱝ ᱦᱟᱹᱵᱤᱡ ᱴᱨᱮᱱ ᱫᱚ ᱪᱟᱞᱟᱜᱼᱟ 20 ᱴᱤᱲᱤᱡ ᱯᱚᱨ ᱯᱚᱨ᱾ ᱯᱩᱡᱟᱹ ᱨᱮ ᱟᱨᱦᱚᱸ ᱵᱟᱹᱲᱛᱤ ᱵᱷᱤᱲ ᱥᱟᱢᱵᱲᱟᱣ ᱞᱟᱹᱜᱤᱫ ᱯᱩᱨᱩᱵ ᱨᱮᱞ ᱦᱚᱸ ᱥᱤᱭᱟᱞᱫᱟ ᱟᱨ ᱦᱟᱣᱲᱟ ᱰᱤᱵᱤᱥᱚᱱ ᱨᱮ ᱴᱨᱮᱱ ᱫᱚ ᱟᱨ ᱠᱟᱹᱴᱤᱡ ᱮ ᱡᱩᱴᱤᱡ ᱧᱚᱜᱟ᱾ ᱥᱤᱭᱟᱞᱫᱟ ᱰᱤᱵᱤᱥᱚᱱ ᱨᱮ ᱪᱟᱞᱟᱜᱼᱟ ᱢᱚᱜᱮ ᱡᱚᱲ ᱮᱢᱩ ᱞᱳᱠᱟᱞ᱾ ᱯᱚᱨᱚᱵᱽ ᱢᱟᱦᱟ ᱠᱚᱨᱮ ᱦᱚᱲᱢᱚ ᱥᱟᱶᱟᱨ ᱯᱚᱨᱤᱥᱮᱵᱟ ᱱᱟᱯᱟᱭ ᱫᱚᱦᱚ ᱞᱟᱹᱜᱤᱫ ᱟᱹᱰᱤ ᱟᱭᱢᱟ ᱯᱟᱹᱣᱲᱤ ᱞᱟᱦᱟ ᱟᱠᱟᱫᱟ ᱥᱚᱨᱠᱟᱨ ᱫᱚ᱾ ᱢᱩᱦᱤᱢ ᱪᱮᱛᱟᱱ ᱥᱟᱨᱟ ᱜᱷᱟᱹᱲᱤᱡ ᱱᱚᱡᱚᱨ ᱫᱚᱦᱚᱭ ᱨᱮ ᱥᱣᱟᱥᱛᱷᱚ ᱵᱷᱚᱵᱚᱱ ᱨᱮ ᱠᱚᱱᱴᱨᱳᱞ ᱨᱩᱢ ᱪᱟᱹᱞᱩ ᱟᱠᱟᱱᱟ᱾ ᱱᱚᱝᱠᱟ ᱜᱮ ᱵᱮᱵᱚᱥᱛᱷᱟ ᱦᱟᱛᱟᱣ ᱦᱩᱭ ᱟᱠᱟᱱᱟ ᱥᱟᱱᱟᱢ ᱡᱮᱞᱟ ᱨᱮᱱᱟᱜ ᱥᱚᱫᱚᱨ ᱚᱯᱷᱤᱥ ᱠᱚᱨᱮ ᱦᱚᱸ᱾ ᱢᱮᱱ ᱛᱚᱨᱟ ᱞᱮᱠ ᱠᱟᱱᱟ, ᱥᱟᱱᱟᱢ ᱵᱚᱪᱷᱚᱨ ᱜᱮ ᱚᱥᱴᱚᱢᱤ ᱨᱮ ᱵᱟᱦᱮᱨ ᱨᱮᱱᱟᱜ ᱵᱤᱵᱷᱟᱜᱽ ᱫᱚ ᱵᱚᱱᱫᱚ ᱜᱮ ᱛᱟᱦᱮᱱ ᱛᱟᱦᱮᱸᱱ, ᱢᱮᱱᱠᱷᱟᱱ ᱱᱤᱭᱟᱹ ᱫᱷᱟᱣ ᱫᱚ ᱥᱚᱯᱛᱚᱢᱤ ᱟᱨ ᱥᱤᱸᱜᱮ ᱢᱟᱦᱟ ᱢᱤᱫ ᱫᱚᱢ ᱛᱮ ᱯᱟᱲᱟᱣ ᱟᱠᱟᱱ ᱛᱮ ᱟᱣᱩᱴᱰᱳᱨ ᱵᱟᱨᱥᱤᱧ ᱵᱚᱱᱫᱚ ᱛᱟᱦᱮᱱᱟ᱾ ᱠᱳᱞᱠᱟᱛᱟ ᱜᱷᱟᱞᱚᱜ ᱫᱚᱠᱷᱤᱱ ᱵᱚᱝᱜᱚ ᱨᱮᱱᱟᱜ ᱡᱮᱞᱟ ᱠᱚᱨᱮ ᱜᱟᱯᱟ ᱠᱷᱚᱱ ᱡᱟᱲᱟᱢ ᱡᱟᱹᱲᱤ ᱦᱩᱭ ᱫᱟᱲᱮᱭᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱫᱚ ᱟᱜᱟᱢ ᱠᱟᱛᱷᱟᱭ ᱢᱮᱱ ᱟᱠᱟᱫᱟ᱾ ᱥᱚᱯᱛᱚᱢᱤ ᱠᱷᱚᱱ ᱫᱚᱥᱚᱢᱤ ᱦᱟᱹᱵᱤᱡ ᱫᱚᱠᱷᱤᱱ ᱵᱚᱝᱜᱚ ᱨᱮ ᱱᱟᱥᱮ ᱡᱷᱤᱲᱤᱠ ᱥᱟᱶ ᱢᱟᱹᱡᱷᱟᱹᱨᱤ ᱥᱟᱶᱛᱮ ᱫᱟᱜ ᱮ ᱟᱬᱜᱚ ᱫᱟᱲᱮᱭᱟᱜᱼᱟ᱾ ᱩᱛᱛᱚᱨ ᱵᱚᱝᱜᱚ ᱨᱮᱱᱟᱜ ᱠᱤᱪᱷᱩ ᱡᱮᱞᱟ ᱨᱮ ᱛᱚᱸᱜᱮ ᱪᱟᱸᱫᱚ ᱨᱮᱱᱟᱜ 4 ᱢᱟᱹᱦᱤᱛ ᱥᱮ ᱱᱚᱵᱚᱢᱤ ᱨᱮ ᱡᱷᱚᱢᱚᱨ ᱡᱟᱹᱲᱤ ᱨᱮᱱᱟᱜ ᱟᱜᱟᱢ ᱠᱟᱛᱷᱟ ᱵᱟᱲᱟᱭ ᱧᱟᱢ ᱟᱠᱟᱱᱟ᱾ ᱵᱟᱝᱞᱟᱫᱮᱥ ᱨᱮᱱᱟᱜ ᱥᱤᱞᱮᱴ ᱡᱮᱜᱮᱛᱟᱹᱨᱤ ᱥᱴᱮᱰᱤᱭᱟᱢ ᱨᱮ ᱛᱤᱨᱞᱟᱹ ᱠᱚᱣᱟᱜ ᱮᱥᱤᱭᱟ ᱠᱟᱯ T20 cricket ᱨᱮ ᱛᱮᱦᱮᱧ ᱵᱷᱟᱨᱚᱛ ᱫᱚ 41 ᱨᱟᱱ ᱛᱮ ᱥᱨᱤᱞᱚᱝᱠᱟᱭ ᱯᱟᱹᱦᱩᱲ ᱠᱮᱫᱮᱭᱟ᱾ ᱴᱚᱥ ᱨᱮ ᱫᱟᱲᱮ ᱠᱟᱛᱮ ᱥᱨᱤᱞᱚᱝᱠᱟ ᱫᱚ ᱯᱩᱭᱞᱩ ᱵᱮᱴ ᱞᱟᱹᱜᱤᱫ ᱮ ᱜᱚᱴᱟ ᱠᱮᱫᱟ᱾ ᱫᱚᱦᱚ ᱟᱠᱟᱱ 20 ᱳᱵᱷᱟᱨ 6 ᱣᱤᱠᱮᱴ ᱯᱩᱪᱩᱡ 105 ᱨᱟᱱ ᱮ ᱦᱩᱴᱟᱹᱣ ᱨᱟᱠᱟᱵ ᱠᱮᱫᱟ᱾ ᱛᱮᱞᱟ ᱞᱮᱠᱟᱛᱮ 18 ᱳᱵᱷᱟᱨ ᱵᱟᱨᱭᱟ ᱵᱚᱞ ᱠᱟᱛᱮ 109 ᱨᱟᱱ ᱨᱮᱜᱮ ᱥᱨᱤᱞᱚᱝᱠᱟᱣᱟᱜ ᱥᱟᱱᱟᱢ ᱣᱤᱠᱮᱴ ᱞᱟᱹᱸᱫᱩᱲ ᱪᱟᱵᱟᱭᱮᱱᱟ᱾ ᱵᱷᱟᱲᱟ ᱵᱟᱹᱰ ᱵᱤᱨᱩᱫᱽ ᱨᱮ ᱯᱩᱨᱩᱵ ᱢᱮᱫᱽᱱᱤᱯᱩᱨ ᱨᱮᱱᱟᱜ ᱦᱚᱞᱫᱤᱭᱟ ᱠᱷᱚᱱ ᱱᱚᱱᱫᱤᱜᱨᱟᱢ ᱯᱷᱮᱨᱤ ᱥᱟᱨᱵᱷᱤᱥ ᱫᱚ ᱛᱮᱦᱮᱧ ᱥᱮᱛᱟᱜ ᱫᱤᱱᱟᱹᱢ ᱥᱟᱸᱜᱷᱟᱨᱤᱭᱟᱹ ᱠᱚᱠᱚ ᱴᱷᱟᱠᱮᱫ ᱞᱮᱫᱟ᱾ ᱚᱱᱟᱛᱮ ᱟᱲᱟᱜ ᱥᱟᱠᱟᱢ, ᱩᱛᱩ, ᱥᱩᱱᱩᱢ, ᱵᱩᱞᱩᱝ, ᱦᱟᱹᱠᱩ ᱥᱟᱶᱛᱮ ᱟᱹᱛᱷᱟᱹᱢ ᱡᱤᱱᱤᱥ ᱥᱟᱨᱵᱷᱟᱨ ᱠᱤᱪᱷᱩ ᱜᱷᱟᱹᱲᱤᱡ ᱞᱟᱹᱜᱤᱫ ᱵᱚᱱᱫᱚ ᱛᱟᱦᱮᱸ ᱠᱟᱱᱟ᱾ ᱤᱱᱟᱹ ᱛᱟᱭᱚᱢ ᱥᱟᱥᱚᱱᱤᱭᱟᱹ ᱠᱚᱠᱚ ᱵᱟᱨᱚᱱ ᱠᱮᱫ ᱠᱚᱛᱮ ᱠᱟᱹᱞᱤ ᱯᱩᱡᱟᱹ ᱥᱮ ᱟᱢᱵᱟᱵᱟᱹᱥᱭᱟᱹ ᱥᱚᱦᱨᱟᱭ ᱦᱟᱹᱵᱤᱡ ᱤᱱᱟᱹ ᱵᱷᱟᱲᱟ ᱜᱮ ᱵᱚᱦᱟᱞ ᱫᱚᱦᱚ ᱨᱮᱱᱟᱜ ᱟᱸᱥ ᱮᱢ ᱮᱱᱛᱮ ᱯᱷᱮᱨᱤ ᱦᱮᱡ ᱥᱮᱱ ᱟᱨᱦᱚᱸ ᱮᱦᱚᱵ ᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱫᱟᱸᱥᱟᱭ ᱥᱮᱨᱮᱧ᱾ ᱥᱮᱨᱮᱧ ᱮᱫᱟᱭ ᱞᱚᱠᱠᱷᱤᱨᱟᱢ ᱢᱩᱨᱢᱩ᱾ ᱦᱟᱭ ᱨᱮ, ᱦᱟᱭ ᱨᱮ, ᱞᱩᱜᱩ ᱵᱩᱨᱩ ᱨᱮ, ᱞᱩᱜᱩ ᱵᱩᱨᱩ ᱨᱮ, ᱵᱮᱸᱫᱮᱢ ᱛᱚᱞ ᱠᱮᱫᱮᱧ ᱫᱚ, ᱵᱮᱸᱫᱮ ᱜᱷᱟᱱᱴᱟ ᱵᱟᱲᱤ ᱨᱮ, ᱜᱷᱟᱱᱴᱟ ᱵᱟᱲᱤ ᱨᱮ, ᱵᱮᱸᱫᱮᱢ ᱦᱟᱲᱤ ᱠᱮᱫᱮᱧ ᱫᱚ᱾ ᱦᱟᱭ ᱨᱮ, ᱦᱟᱭ ᱨᱮ, ᱛᱚᱠᱚ ᱦᱮᱱᱟᱭ ᱛᱮ, ᱛᱚᱠᱚ ᱦᱮᱱᱟᱭ ᱛᱮ, ᱵᱮᱸᱫᱮ ᱛᱚᱞ ᱫᱚᱭ ᱨᱟᱲᱟᱭᱟ᱾ ᱛᱚᱠᱚ ᱦᱮᱱᱟᱭ ᱛᱮ, ᱛᱚᱠᱚ ᱦᱮᱱᱟᱭ ᱛᱮ, ᱵᱮᱸᱫᱮ ᱦᱟᱲᱤ ᱦᱚᱥᱚᱨᱟ᱾ ᱦᱟᱭ ᱨᱮ, ᱦᱟᱭ ᱨᱮ, ᱦᱮᱱᱟᱭ, ᱦᱮᱱᱟᱭᱟ, ᱦᱮᱱᱟᱭ, ᱦᱮᱱᱟᱭᱟ, ᱵᱮᱸᱫᱮ ᱫᱷᱚᱨᱚᱢ ᱜᱩᱨᱩ ᱫᱚ᱾ ᱦᱮᱱᱟᱭ, ᱦᱮᱱᱟᱭᱟ, ᱦᱮᱱᱟᱭ, ᱵᱤᱸᱫᱤ ᱠᱟᱢᱨᱩ ᱪᱮᱞᱟ ᱫᱚ᱾ ᱦᱟᱭ ᱨᱮ, ᱦᱟᱭ ᱨᱮ, ᱞᱩᱜᱩ ᱵᱩᱨᱩ ᱨᱮ, ᱞᱩᱜᱩ ᱵᱩᱨᱩ ᱨᱮ, ᱵᱤᱸᱫᱤᱢ ᱛᱚᱞ ᱠᱤᱫᱤᱧ ᱫᱚ, ᱵᱤᱸᱫᱤ ᱜᱷᱟᱱᱴᱟ ᱵᱟᱲᱤ ᱨᱮ, ᱵᱤᱸᱫᱤᱢ ᱦᱟᱹᱲᱤ ᱠᱤᱫᱤᱧ ᱫᱚ᱾ ᱦᱟᱭ ᱨᱮ, ᱦᱟᱭ ᱨᱮ, ᱛᱚᱠᱚᱭᱮᱱᱟᱭ ᱛᱮ, ᱛᱚᱠᱚᱭᱮᱱᱟᱭ ᱛᱮ, ᱵᱤᱸᱫᱤ ᱛᱚᱞ ᱫᱚᱭ ᱨᱟᱲᱟᱭᱟ, ᱵᱤᱸᱫᱤ ᱛᱚᱠᱚᱭᱮᱱᱟᱭ ᱛᱮ, ᱛᱚᱠᱚᱭᱮᱱᱟᱭ ᱛᱮ, ᱵᱤᱸᱫᱤ ᱦᱟᱹᱲᱤ ᱦᱚᱸᱥᱚᱨᱟ᱾ ᱦᱟᱭ ᱨᱮ, ᱦᱟᱭ ᱨᱮ, ᱦᱮᱱᱟ, ᱦᱮᱱᱟᱭᱟ, ᱦᱮᱱᱟ, ᱦᱮᱱᱟᱭᱟ, ᱵᱤᱸᱫᱤ ᱫᱷᱚᱨᱚᱢ ᱜᱩᱨᱩ ᱫᱚ, ᱦᱮᱱᱟ, ᱦᱮᱱᱟᱭᱟ, ᱦᱮᱱᱟ, ᱦᱮᱱᱟᱭᱟ, ᱵᱤᱸᱫᱤ ᱠᱟᱢᱨᱩ ᱪᱮᱞᱟ ᱫᱚ᱾ ᱦᱟᱭ ᱨᱮ, ᱦᱟᱭ ᱨᱮ, ᱞᱩᱜᱩ ᱵᱩᱨᱩ ᱨᱮ, ᱞᱩᱜᱩ ᱵᱩᱨᱩ ᱨᱮ, ᱵᱤᱸᱫᱤᱢ ᱛᱚᱞ ᱠᱤᱫᱤᱧ ᱫᱚ, ᱵᱤᱸᱫᱤ ᱜᱷᱟᱱᱴᱟ ᱵᱟᱲᱤ ᱨᱮ, ᱜᱷᱟᱱᱴᱟ ᱵᱟᱲᱤ ᱨᱮ, ᱵᱤᱸᱫᱤᱢ ᱦᱟᱹᱲᱤ ᱠᱤᱫᱤᱧ ᱫᱚ᱾ ᱫᱟᱸᱥᱟᱭ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱚᱠᱠᱷᱤᱨᱟᱢ ᱢᱩᱨᱢᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱫᱟᱸᱥᱟᱭ ᱵᱟᱵᱚᱛ ᱵᱟᱱᱮᱥᱣᱚᱨ ᱢᱩᱨᱢᱩ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱠᱩᱠᱞᱤ ᱨᱮᱫᱚ ᱪᱚᱱᱫᱨᱚ ᱢᱳᱦᱚᱱ ᱢᱟᱱᱰᱤ᱾ ᱫᱟᱸᱥᱟᱭ ᱵᱟᱵᱚᱛ ᱛᱮ ᱜᱟᱞᱢᱟᱨᱟᱣ ᱨᱮᱭᱟᱜ ᱛᱮᱦᱮᱧ ᱫᱚ ᱫᱚᱥᱟᱨ ᱦᱟᱹᱴᱤᱧ ᱩᱪᱷᱟᱹᱱ ᱨᱮᱭᱟᱜ ᱱᱮᱰᱟ ᱢᱟᱦᱟ ᱠᱟᱱᱟ᱾ ᱫᱚᱥᱟᱨ ᱦᱟᱹᱴᱤᱧ ᱨᱮᱦᱚᱸ ᱥᱮᱴᱮᱨ ᱢᱮᱱᱟᱭᱟ ᱥᱟᱶᱛᱟ ᱞᱟᱠᱪᱟᱨ ᱜᱟᱹᱠᱷᱩᱲᱤᱭᱟᱹ ᱢᱟᱱᱚᱛᱟᱱ ᱵᱟᱱᱮᱥᱣᱚᱨ ᱢᱩᱨᱢᱩ ᱜᱚᱢᱠᱮ᱾ ᱢᱟ, ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱯᱳᱭᱞᱳ ᱦᱟᱹᱴᱤᱧ ᱫᱚ ᱟᱹᱰᱤ ᱜᱟᱱ ᱞᱟᱝ ᱜᱟᱞᱢᱟᱨᱟᱣ ᱟᱠᱟᱫᱟ, ᱮᱱᱠᱷᱟᱱ ᱫᱚᱥᱟᱨ ᱦᱟᱹᱴᱤᱧ ᱨᱮᱫᱚ ᱞᱟᱝ ᱜᱟᱞᱢᱟᱨᱟᱣᱟ ᱡᱮ, ᱞᱟᱹᱭ ᱟᱵᱚᱱ ᱢᱮ, ᱫᱟᱸᱥᱟᱭ ᱯᱚᱨᱚᱵᱽ ᱯᱟᱹᱦᱤᱞ ᱫᱚ ᱪᱮᱫ ᱞᱮᱠᱟ ᱢᱟᱱᱟᱜ ᱛᱟᱦᱮᱸᱫ? ᱯᱟᱹᱦᱤᱞ ᱫᱚ ᱟᱹᱰᱤ ᱨᱟᱹᱥᱠᱟᱹ ᱥᱟᱞᱟᱜ ᱢᱟᱱᱟᱣ ᱵᱟᱛᱟᱣᱚᱜ ᱠᱟᱱ ᱛᱟᱦᱮᱸ ᱠᱟᱱᱟ᱾ ᱟᱫᱚ ᱪᱮᱫ ᱤᱭᱟᱹ ᱛᱮᱪᱚ ᱟᱵᱚ ᱦᱚᱸᱵᱚᱱ ᱪᱤᱠᱟᱹᱭᱮᱱ ᱪᱚ, ᱟᱫᱚ ᱯᱟᱹᱦᱤᱞ ᱚᱠᱟ ᱞᱮᱠᱟ ᱵᱚᱱ ᱢᱟᱱᱟᱣ ᱵᱟᱛᱟᱣᱟ, ᱱᱤᱛᱚᱜ ᱫᱚ ᱚᱱᱠᱟ ᱞᱮᱠᱟ ᱫᱚ ᱢᱟᱱᱟᱣ ᱵᱟᱛᱟᱣ ᱫᱚ ᱵᱟᱝ ᱦᱩᱭᱩᱜ ᱠᱟᱱᱟ᱾ ᱯᱟᱹᱦᱤᱞ ᱫᱚ ᱟᱫᱚ ᱟᱛᱳ ᱚᱲᱟᱜ ᱨᱮ ᱡᱟᱦᱟᱸ ᱧᱮᱞᱚᱜᱚᱜ ᱠᱟᱱᱟ ᱥᱮ ᱟᱸᱡᱚᱢ ᱟᱠᱟᱱᱟ, ᱫᱟᱸᱥᱟᱭ ᱯᱚᱨᱚᱵᱽ ᱥᱮᱴᱮᱨ ᱞᱮᱱᱠᱷᱟᱱ ᱜᱮ ᱥᱮ ᱯᱟᱨᱵᱚᱱ ᱥᱮᱴᱮᱨ ᱞᱮᱱᱠᱷᱟᱱ ᱜᱮ ᱟᱫᱚ ᱟᱛᱳ ᱚᱲᱟᱜ ᱫᱚ ᱚᱠᱟ ᱞᱮᱠᱟ ᱪᱚ ᱵᱩᱡᱷᱟᱹᱜᱼᱟ᱾ ᱦᱳᱭ, ᱚᱱᱮ ᱫᱟᱸᱥᱟᱭ ᱡᱟᱦᱟᱸ ᱯᱟᱹᱦᱤᱞ ᱧᱮᱞᱚᱜᱚᱜ ᱛᱟᱦᱮᱸᱫ ᱡᱮ ᱡᱟᱦᱟᱸ ᱠᱚ ᱢᱮᱱ ᱮᱫᱟ ᱵᱮᱞ ᱵᱚᱨᱚᱱ, ᱮᱱᱦᱤᱞᱳᱜ ᱫᱚ ᱜᱩᱨᱩ ᱠᱚ ᱨᱟᱪᱟᱨᱮ ᱚᱠᱟ ᱞᱮᱠᱟ ᱠᱚ ᱪᱤᱠᱟᱹᱭ ᱛᱟᱦᱮᱸᱫ? ᱟᱫᱚ ᱩᱱ ᱦᱤᱞᱳᱜ ᱫᱚ ᱟᱵᱚ ᱜᱩᱨᱩ ᱠᱚ ᱵᱚᱱ ᱚᱬᱦᱮ ᱠᱚᱣᱟ, ᱥᱩᱱᱩᱢ ᱥᱤᱸᱫᱩᱨ ᱵᱚᱱ ᱟᱬᱜᱚᱭᱟ᱾ ᱟᱫᱚ ᱩᱱᱠᱩ ᱠᱚ ᱚᱬᱦᱮ ᱠᱚᱛᱮ ᱠᱟᱛᱮᱡ ᱜᱮ ᱟᱵᱚ ᱚᱸᱰᱮ ᱯᱮ ᱟᱠᱷᱲᱟ ᱵᱟᱠᱷᱟᱱ ᱢᱚᱬᱮ ᱟᱠᱷᱲᱟ ᱵᱚᱱ ᱮᱱᱮᱡᱟ᱾ ᱟᱫᱚ ᱟᱵᱚᱨᱮᱱ ᱛᱤᱱᱟᱹᱜ ᱜᱩᱨᱩ ᱠᱚ ᱢᱮᱱᱟᱜ ᱠᱚᱣᱟ, ᱵᱷᱩᱣᱟᱹᱝ ᱜᱩᱨᱩ, ᱠᱟᱨᱢᱩ ᱜᱩᱨᱩ, ᱪᱮᱢᱮᱧ ᱜᱩᱨᱩ, ᱥᱤᱫᱚ ᱜᱩᱨᱩ, ᱱᱩᱠᱩ ᱚᱬᱦᱮ ᱠᱟᱛᱮ ᱟᱫᱚ ᱮᱱᱮᱡ ᱥᱮᱨᱮᱧ ᱵᱚᱱ ᱟᱨᱟᱢᱵᱚᱭᱟ᱾ ᱟᱫᱚ ᱱᱤᱛᱚᱜ ᱦᱚᱸ ᱱᱟᱜ ᱠᱷᱟᱱ ᱚᱱᱠᱟ ᱫᱚ ᱦᱩᱭᱩᱜ ᱠᱟᱱ ᱜᱮᱭᱟ᱾ ᱟᱫᱚ ᱚᱱᱠᱟ ᱨᱟᱹᱥᱠᱟᱹ ᱨᱚᱢᱚᱡᱽ ᱟᱛᱮᱡ ᱫᱚ ᱵᱟᱝᱟ᱾ ᱯᱟᱹᱦᱤᱞ ᱡᱮᱢᱚᱱ ᱟᱛᱳ ᱚᱲᱟᱜ ᱢᱤᱫᱴᱟᱝ, ᱢᱟᱱᱮ, ᱟᱹᱰᱤ ᱨᱟᱹᱥᱠᱟᱹ ᱢᱚᱱᱮᱨᱮ ᱦᱤᱡᱩᱜᱼᱟ᱾ ᱟᱫᱚ ᱱᱤᱛᱚᱜ ᱫᱚ ᱚᱱᱠᱟ ᱫᱚ ᱵᱟᱝ ᱵᱩᱡᱷᱟᱹᱜ ᱠᱟᱱᱟ᱾ ᱟᱫᱚ ᱟᱵᱚᱨᱮᱱ ᱮᱱᱮᱡ ᱠᱚᱫᱚ ᱠᱚ ᱮᱱᱮᱡ ᱠᱟᱱ ᱜᱮᱭᱟ, ᱵᱟᱝ ᱫᱚ ᱵᱟᱝᱟ ᱟᱨᱠᱤ᱾ ᱟᱫᱚ ᱚᱱᱠᱟ ᱡᱟᱠ ᱡᱚᱢᱚᱠ ᱥᱟᱺᱦᱤᱡ ᱫᱚ ᱵᱟᱝ ᱵᱩᱡᱷᱟᱹᱜ ᱠᱟᱱᱟ᱾ ᱟᱫᱚ ᱚᱱᱟ ᱛᱟᱭᱚᱢ ᱫᱚ ᱟᱫᱚ ᱫᱟᱸᱥᱟᱭ ᱫᱟᱬᱟᱱ ᱠᱚ ᱩᱰᱩᱠᱚᱜᱼᱟ᱾ ᱦᱮᱸ, ᱫᱟᱸᱥᱟᱭ ᱫᱟᱬᱟᱱ ᱠᱚ ᱩᱰᱩᱠᱚᱜᱼᱟ, ᱟᱛᱳ ᱟᱛᱳ ᱠᱚ ᱪᱟᱞᱟᱜ ᱛᱟᱵᱚᱱᱟ᱾ ᱡᱚᱠᱷᱚᱡ ᱜᱮ ᱢᱤᱫᱴᱟᱝ ᱟᱛᱳ ᱠᱚ ᱵᱚᱞᱚᱱᱟ, ᱩᱱ ᱚᱠᱛᱚ ᱵᱚᱞᱚ ᱚᱠᱛᱚ ᱫᱚ ᱚᱠᱟ ᱚᱲᱟᱜ ᱨᱮ ᱯᱳᱭᱞᱳ ᱠᱚ ᱮᱱᱮᱡ ᱥᱮᱨᱮᱧᱟ? ᱟᱫᱚ ᱥᱮᱫᱟᱭ ᱥᱮ ᱱᱤᱛᱚᱜ ᱦᱚᱸ ᱢᱮᱱᱟᱜ ᱜᱮᱭᱟ ᱚᱱᱟ ᱫᱚ᱾ ᱯᱳᱭᱞᱳ ᱢᱟᱹᱡᱷᱤ ᱚᱲᱟᱜ ᱠᱚ ᱵᱚᱞᱚᱱᱟ᱾ ᱢᱟᱹᱡᱷᱤ ᱚᱲᱟᱜ ᱨᱮ ᱵᱚᱞᱚ ᱠᱟᱛᱮ ᱟᱫᱚ ᱜᱩᱱᱤ ᱜᱩᱨᱤᱵ ᱚᱲᱟᱜ ᱠᱚ ᱮᱱᱮᱡ ᱮᱱᱮᱡ ᱛᱮᱠᱚ ᱪᱟᱞᱟᱜᱼᱟ, ᱚᱸᱰᱮ ᱠᱚ ᱵᱚᱞᱚᱱᱟ᱾ ᱟᱫᱚ ᱥᱮᱨᱮᱧ ᱦᱚᱸ, ᱚᱱᱟ ᱨᱮᱱᱟᱜ ᱦᱚᱸ ᱥᱮᱨᱮᱧ ᱫᱚ ᱢᱮᱱᱟᱜ ᱜᱮᱭᱟ᱾ ᱟᱫᱚ ᱡᱷᱚᱛᱚ ᱨᱮᱱᱟᱜ ᱜᱮ ᱥᱮᱨᱮᱧ ᱫᱚ ᱢᱮᱱᱟᱜᱼᱟ᱾ ᱟᱫᱚ ᱫᱟᱸᱥᱟᱭ ᱮᱱᱮᱡ ᱢᱟᱱᱮ ᱥᱮᱨᱮᱧ ᱪᱷᱟᱲᱟ ᱫᱚ ᱵᱟᱝ ᱜᱟᱱᱚᱜᱼᱟ, ᱵᱤᱱᱟᱹ ᱥᱮᱨᱮᱧ ᱛᱮᱫᱚ ᱵᱟᱝ ᱜᱟᱱᱚᱜᱼᱟ᱾ ᱟᱫᱚ ᱚᱸᱰᱮ ᱯᱮ ᱟᱠᱷᱲᱟ ᱜᱟᱱ ᱠᱚ ᱵᱤᱵᱷᱤᱱᱱᱚ ᱨᱚᱠᱚᱢ ᱠᱚ ᱮᱱᱮᱡ ᱠᱮᱫᱟ, ᱥᱮᱨᱮᱧ ᱠᱮᱫᱟ ᱠᱚ᱾ ᱟᱫᱚ ᱚᱸᱰᱮ, ᱟᱫᱚ ᱢᱩᱪᱟᱹᱫ ᱨᱮ ᱟᱨᱚ ᱠᱚ ᱥᱮᱨᱮᱧ ᱢᱮᱱᱟᱜᱼᱟ ᱢᱩᱪᱟᱹᱫ ᱨᱮ, ᱠᱚᱭ ᱠᱚ ᱮᱢᱟᱫ ᱠᱚᱣᱟ, ᱟᱫᱚ ᱢᱤᱫᱴᱟᱝ ᱜᱚᱸᱰ ᱡᱚᱦᱟᱨ ᱢᱮᱱᱟᱜᱼᱟ ᱱᱟ᱾ ᱠᱩᱲᱤ ᱦᱚᱯᱚᱱ ᱠᱚᱠᱚ ᱜᱚᱸᱰ ᱟᱠᱚᱣᱟ᱾ ᱢᱟᱱᱮ ᱠᱚᱭ ᱠᱚ ᱮᱢᱟᱜ ᱠᱚ ᱠᱷᱟᱱ ᱟᱫᱚ ᱠᱚ ᱜᱚᱸᱰ ᱡᱚᱦᱟᱨ ᱠᱚ᱾ ᱜᱚᱸᱰ ᱡᱚᱦᱟᱨ ᱢᱮᱱᱟᱜᱼᱟ ᱱᱟ᱾ ᱟᱭᱳ ᱦᱚᱲ ᱠᱚ ᱜᱚᱸᱰ ᱟᱠᱚᱣᱟ᱾ ᱡᱚᱛᱚ ᱦᱚᱲ ᱜᱮ ᱜᱚᱸᱰ ᱠᱟᱛᱮ ᱟᱫᱚ ᱟᱨᱚ ᱮᱴᱟᱜ ᱚᱲᱟᱜ ᱠᱚ ᱪᱟᱞᱟᱜᱼᱟ᱾ ᱮᱴᱟᱜ ᱚᱲᱟᱜ ᱠᱚ ᱟᱫᱚ ᱠᱩᱞᱦᱤ ᱠᱩᱞᱦᱤ ᱛᱮᱠᱚ ᱮᱱᱮᱡ ᱤᱫᱤᱭᱟᱠᱚ᱾ ᱠᱩᱞᱦᱤ ᱠᱩᱞᱦᱤ ᱛᱮ ᱮᱱᱮᱡ ᱮᱱᱮᱡ ᱛᱮᱠᱚ ᱪᱟᱞᱟᱜ ᱟᱠᱚ᱾ ᱟᱨ ᱥᱩᱯᱩᱨ ᱥᱩᱯᱩᱨ ᱚᱲᱟᱜ ᱛᱟᱦᱮᱱ ᱠᱷᱟᱱ ᱱᱚᱣᱟ ᱚᱲᱟᱜ ᱠᱷᱚᱱ ᱚᱱᱟ ᱚᱲᱟᱜ ᱠᱚ ᱪᱟᱞᱟᱜᱼᱟ᱾ ᱦᱮᱸ᱾ ᱚᱸᱰᱮ ᱦᱚᱸ ᱟᱫᱚ ᱴᱟᱴᱤ ᱡᱷᱤᱡ ᱯᱮ, ᱥᱤᱞᱯᱤᱧ ᱰᱟᱰᱟᱠ ᱯᱮ, ᱱᱚᱝᱠᱟ ᱥᱮᱨᱮᱧ ᱢᱮᱱᱟᱜᱼᱟ᱾ ᱫᱟᱨᱟ ᱠᱚ ᱠᱟᱱᱟ ᱠᱷᱚᱭ ᱡᱩᱜᱤ᱾ ᱢᱩᱪᱟᱹᱫ ᱦᱤᱞᱳᱜ ᱫᱚ ᱚᱠᱟ ᱨᱮᱠᱚ ᱮᱱᱮᱡ ᱥᱮᱨᱮᱧᱟ? ᱟᱫᱚ ᱢᱩᱪᱟᱹᱫ ᱦᱤᱞᱳᱜ ᱫᱚ ᱜᱩᱨᱩ ᱠᱚᱣᱟᱜ ᱤᱭᱟᱹ ᱨᱮᱠᱚ ᱤᱭᱟᱹ, ᱟᱫᱚ ᱦᱟᱱᱠᱩ ᱡᱟᱦᱟᱸ ᱠᱚ ᱜᱩᱨᱩ ᱠᱚ ᱟᱥᱮᱱ ᱞᱮᱫ ᱠᱚ, ᱟᱫᱚ ᱚᱱᱟ ᱦᱚᱸ ᱥᱮᱨᱮᱧ ᱢᱮᱱᱟᱜ ᱟᱱᱟ᱾ ᱟᱪᱪᱷᱟ᱾ ᱟᱫᱚ ᱥᱮᱨᱮᱧ ᱛᱟᱞᱟ ᱛᱮᱜᱮ ᱚᱱᱟ ᱫᱚᱠᱚ ᱫᱮᱥ ᱫᱤᱥᱚᱢ ᱵᱚᱱ ᱫᱟᱬᱟ ᱠᱮᱫᱟ ᱜᱩᱨᱩ ᱦᱚᱸ, ᱫᱮᱞᱟ ᱵᱚᱱ ᱚᱲᱟᱜ ᱛᱮ, ᱱᱚᱝᱠᱟ ᱢᱤᱫᱴᱟᱝ ᱥᱮᱨᱮᱧ ᱢᱮᱱᱟᱜᱼᱟ᱾ ᱟᱪᱪᱷᱟ᱾ ᱟᱫᱚ ᱚᱸᱰᱮ ᱫᱚᱠᱚ ᱢᱩᱪᱟᱹᱫᱟ᱾ ᱟᱫᱚ ᱚᱸᱰᱮ ᱜᱩᱨᱩ ᱠᱚ, ᱜᱩᱨᱩ ᱜᱮ ᱟᱫᱚ ᱥᱩᱱᱩᱢ ᱥᱤᱸᱫᱩᱨ ᱟᱬᱜᱚᱭᱟ᱾ ᱟᱫᱚ ᱚᱱᱟ ᱠᱟᱨ ᱢᱚᱛᱚᱱ ᱟᱫᱚ ᱚᱱᱟ ᱥᱮᱨᱢᱟ ᱫᱚ ᱫᱟᱸᱥᱟᱭ ᱫᱚ ᱮᱱᱠᱷᱟᱱ ᱢᱩᱪᱟᱹᱫ ᱮᱫᱟ ᱠᱚ᱾ ᱛᱟ ᱱᱤᱛᱚᱜ ᱫᱚ ᱚᱠᱟ ᱞᱮᱠᱟ ᱛᱟᱦᱞᱮᱢ ᱧᱮᱞᱮᱫᱟ? ᱟᱫᱚ ᱟᱵᱚ ᱛᱟᱞᱟᱨᱮ ᱡᱟᱦᱟᱸ ᱯᱟᱹᱦᱤᱞᱟᱜ ᱛᱟᱦᱮᱸ ᱠᱟᱱᱟ, ᱟᱫᱚ ᱚᱱᱟ ᱫᱚ ᱟᱵᱚ ᱫᱤᱱ ᱫᱤᱱ ᱛᱮᱵᱚᱱ ᱟᱫ ᱤᱫᱤᱭᱮᱫᱟ, ᱡᱮ ᱱᱚᱣᱟ ᱦᱚᱸ ᱟᱵᱚᱣᱟᱜ ᱢᱤᱫᱴᱟᱝ ᱩᱯᱨᱩᱢ ᱠᱟᱱᱟ, ᱡᱟᱹᱛ ᱨᱮᱱᱟᱜ ᱩᱯᱨᱩᱢ᱾ ᱟᱫᱚ ᱫᱟᱸᱥᱟᱭ ᱫᱚ ᱫᱷᱟᱹᱨᱛᱤ ᱨᱮ ᱛᱤᱱᱟᱹᱜ ᱡᱟᱹᱛ ᱢᱮᱱᱟᱜ ᱠᱚ, ᱟᱵᱚ ᱛᱟᱞᱟ ᱨᱮᱜᱮ ᱫᱟᱸᱥᱟᱭ ᱮᱱᱮᱡ ᱥᱮᱨᱮᱧ ᱫᱚ ᱢᱮᱱᱟᱜᱼᱟ᱾ ᱮᱴᱟᱜ ᱡᱟᱹᱛ ᱛᱟᱞᱟ ᱨᱮᱫᱚ ᱵᱟᱹᱱᱩᱜᱼᱟ᱾ ᱟᱪᱪᱷᱟ᱾ ᱟᱫᱚ ᱟᱵᱚᱣᱟᱜ ᱡᱟᱦᱟᱸ ᱞᱮᱠᱟᱱ ᱜᱷᱚᱴᱚᱱᱟ ᱜᱮ ᱜᱷᱚᱴᱟᱣ ᱟᱠᱟᱱ ᱞᱟᱦᱟᱛᱮ, ᱢᱮᱱᱠᱷᱟᱱ ᱚᱱᱟ ᱮᱱᱮᱡ ᱥᱮᱨᱮᱧ ᱫᱚ ᱱᱤᱛ ᱦᱚᱸ ᱢᱮᱱᱟᱜ ᱜᱮᱭᱟ᱾ ᱟᱫᱚ ᱚᱱᱟ ᱟᱵᱚ ᱵᱟᱹᱭ ᱵᱟᱹᱭ ᱛᱮ ᱚᱱᱟ ᱫᱚᱵᱚᱱ ᱟᱫ ᱤᱫᱤᱭᱮᱫᱟ᱾ ᱟᱫᱚ ᱪᱮᱫ ᱤᱭᱟᱹ ᱛᱮᱵᱚᱱ ᱟᱫ ᱮᱫᱟ, ᱴᱷᱤᱠ ᱚᱱᱟ ᱫᱚ ᱥᱚᱴᱷᱤᱠ ᱡᱤᱱᱤᱥ ᱫᱚ ᱵᱟᱝ ᱵᱟᱰᱟᱭᱚᱜ ᱠᱟᱱᱟ᱾ ᱢᱟᱱᱮ ᱴᱷᱤᱠ ᱡᱷᱚᱛᱚ ᱫᱚ ᱵᱟᱝ, ᱠᱤᱪᱷᱩ ᱠᱤᱪᱷᱩ ᱟᱛᱳ ᱨᱮᱫᱚ ᱮᱱᱮᱡ ᱥᱮᱨᱮᱧ ᱦᱩᱭᱩᱜ ᱠᱟᱱ ᱜᱮᱭᱟ, ᱵᱟᱝ ᱫᱚ ᱵᱟᱝᱟ᱾ ᱟᱫᱚ ᱢᱟᱨᱮ ᱥᱮᱨᱮᱧ ᱠᱚᱫᱚ ᱟᱵᱚ ᱵᱚᱱ ᱟᱫ ᱤᱫᱤᱭᱮᱫᱟ᱾ ᱟᱫᱚ ᱱᱮᱛᱟᱨ ᱫᱚ ᱚᱱᱮ ᱱᱟᱣᱟᱱᱚᱜ, ᱱᱟᱣᱟ ᱨᱚᱝ ᱪᱚᱝᱜᱤᱭᱟᱹ ᱥᱮᱨᱮᱧ ᱵᱚᱱ ᱥᱮᱨᱮᱧ ᱮᱫᱟ᱾ ᱟᱨᱚ ᱧᱮᱞᱚᱜ ᱠᱟᱱᱟ, ᱡᱟᱦᱟᱸ ᱫᱟᱸᱥᱟᱭ ᱮᱱᱮᱡ ᱨᱮᱱᱟᱜ ᱢᱩᱞ ᱤᱭᱟᱹ ᱫᱚ ᱦᱩᱭᱩᱜ ᱠᱟᱱᱟ ᱟᱵᱚ ᱠᱷᱮᱨᱣᱟᱞ ᱟᱛᱳ ᱨᱮᱜᱮ᱾ ᱟᱫᱚ ᱱᱤᱛᱚᱜ ᱫᱚ ᱧᱮᱞᱚᱜ ᱠᱟᱱᱟ ᱟᱵᱚ ᱫᱤᱠᱩ ᱴᱷᱮᱱ ᱦᱚᱸᱵᱚᱱ ᱮᱱᱮᱡ ᱥᱮᱨᱮᱧ ᱮᱫᱟ᱾ ᱫᱤᱠᱩ ᱟᱛᱳ ᱵᱚᱱ ᱪᱟᱞᱟᱜ ᱠᱟᱱᱟ, ᱟᱫᱚ ᱩᱱᱠᱩ ᱟᱵᱚᱣᱟᱜ ᱮᱱᱮᱡ ᱥᱮᱨᱮᱧ ᱠᱚ ᱵᱩᱡᱽ ᱟᱨ ᱵᱟᱠᱚ ᱵᱩᱡᱽ, ᱥᱮᱨᱮᱧ ᱠᱚ ᱵᱩᱡᱽ ᱟᱨ ᱵᱟᱠᱚ ᱵᱩᱡᱽ᱾ ᱟᱫᱚ ᱚᱱᱮ ᱡᱟᱜᱮ 10 ᱴᱟᱠᱟ, 20 ᱴᱟᱠᱟ ᱠᱚ ᱮᱢᱟ ᱵᱚᱱ ᱠᱟᱱᱟ, ᱟᱫᱚ ᱚᱱᱟ ᱴᱟᱠᱟ ᱠᱚᱫᱚ ᱟᱵᱚ ᱮᱴᱟᱜ ᱠᱟᱹᱢᱤ ᱨᱮᱵᱚᱱ ᱞᱟᱜᱟᱣ ᱮᱫᱟ, ᱚᱱᱟ ᱥᱚᱴᱷᱤᱠ ᱠᱟᱹᱢᱤ ᱨᱮᱫᱚ ᱵᱟᱵᱚᱱ ᱞᱟᱜᱟᱣ ᱮᱫᱟ᱾ ᱱᱚᱜᱼᱚ ᱱᱚᱝᱠᱟ ᱧᱮᱞᱚᱜ ᱠᱟᱱᱟ ᱟᱛᱳ ᱫᱤᱥᱚᱢ ᱨᱮ᱾ ᱛᱟᱦᱞᱮ ᱱᱚᱜᱼᱚᱭ ᱡᱮ ᱧᱮᱞᱚᱜᱚᱜ ᱠᱟᱱᱟ, ᱯᱟᱹᱦᱤᱞ ᱪᱮᱫ ᱞᱮᱠᱟ ᱧᱮᱞᱚᱜᱚᱜ ᱛᱟᱦᱮᱸᱫ, ᱱᱤᱛᱚᱜ ᱫᱚ ᱵᱟᱝ ᱧᱮᱞᱚᱜᱚᱜ ᱠᱟᱱᱟ ᱚᱱᱠᱟ᱾ ᱦᱮᱸ, ᱱᱚᱣᱟ ᱛᱮᱜᱮ ᱦᱚᱲ ᱦᱚᱯᱚᱱᱟᱜ ᱡᱩᱢᱤᱫ ᱠᱤ ᱵᱷᱟᱸᱜᱚᱲᱚᱜ ᱠᱟᱱᱟ? ᱴᱷᱤᱠ, ᱡᱩᱢᱤᱫ ᱫᱚ ᱵᱟᱝ ᱵᱷᱟᱸᱜᱚᱲᱚᱜ ᱠᱟᱱᱟ᱾ ᱟᱵᱚᱣᱟᱜ ᱱᱚᱣᱟ ᱮᱱᱮᱡ ᱥᱮᱨᱮᱧ ᱵᱚᱱ ᱟᱫ ᱤᱫᱤᱭᱮᱫᱟ᱾ ᱟᱫᱚ ᱱᱚᱣᱟ ᱛᱚ ᱟᱵᱚᱣᱟᱜ ᱢᱤᱫᱴᱟᱝ ᱩᱯᱨᱩᱢ ᱠᱟᱱᱟ᱾ ᱚᱠᱟ ᱞᱮᱠᱟᱛᱮ, ᱚᱠᱟ ᱞᱮᱠᱟ ᱵᱚᱱ ᱠᱟᱹᱢᱤ ᱦᱚᱨᱟ ᱦᱟᱛᱟᱣ ᱞᱮᱠᱷᱟᱱ, ᱚᱠᱟ ᱞᱮᱠᱟ ᱠᱟᱹᱢᱤ ᱦᱚᱨᱟ ᱵᱚᱱ ᱦᱟᱛᱟᱣ ᱞᱮᱠᱷᱟᱱ ᱟᱨᱦᱚᱸ ᱯᱟᱹᱦᱤᱞ ᱞᱮᱠᱟ ᱱᱚᱣᱟ ᱵᱚᱱ ᱢᱟᱱᱟᱣ ᱫᱟᱲᱮᱭᱟᱜᱼᱟ? ᱟᱫᱚ ᱟᱵᱚᱣᱟᱜ ᱡᱟᱦᱟᱸ ᱥᱚᱝᱥᱛᱷᱟ ᱠᱚ ᱢᱮᱱᱟᱜ ᱟᱱᱟ, ᱟᱫᱚ ᱱᱩᱜᱼᱩ ᱱᱩᱠᱩ ᱡᱩᱫᱤ ᱠᱟᱹᱡ ᱠᱚ ᱩᱭᱦᱟᱹᱨ ᱵᱷᱟᱵᱽᱱᱟᱭᱟ, ᱡᱟᱹᱛ ᱵᱟᱧᱪᱟᱣ ᱨᱮᱱᱟᱜ ᱠᱟᱛᱷᱟ ᱠᱚ ᱡᱩᱫᱤ ᱠᱚ ᱩᱭᱦᱟᱹᱨ ᱵᱷᱟᱵᱽᱱᱟᱭᱟ, ᱮᱸᱰᱮᱠᱷᱟᱱ ᱱᱚᱣᱟ ᱫᱚ ᱟᱵᱚᱣᱟᱜ ᱫᱚ ᱚᱲᱟᱜ ᱨᱮᱱᱟᱜ ᱡᱤᱱᱤᱥ ᱟᱨᱚ ᱟᱹᱰᱤ ᱱᱟᱯᱟᱭ ᱵᱷᱟᱵᱽᱛᱮ ᱥᱚᱜᱚᱲᱚᱜᱼᱟ, ᱥᱮ ᱟᱨᱚ ᱢᱟᱨᱮ ᱥᱮᱨᱮᱧ ᱠᱚ ᱡᱩᱫᱤ ᱵᱚᱱ ᱠᱟᱞᱪᱟᱨᱟ, ᱟᱨ ᱩᱱᱠᱩ ᱡᱟᱦᱟᱸᱭ ᱟᱵᱚᱨᱮᱱ ᱠᱚᱠᱚ ᱚᱞ ᱮᱫᱟ ᱱᱚᱣᱟ ᱤᱫᱤ ᱠᱟᱛᱮ, ᱫᱟᱸᱥᱟᱭ ᱤᱫᱤ ᱠᱟᱛᱮ, ᱩᱱᱠᱩ ᱦᱚᱸ ᱡᱩᱫᱤ ᱱᱚᱣᱟ ᱤᱫᱤ ᱠᱟᱛᱮ ᱫᱚᱢᱮ ᱠᱚ ᱩᱫᱽᱡᱩᱜᱽ ᱛᱟᱵᱚᱱᱟ, ᱛᱟᱦᱚᱞᱮ ᱱᱚᱣᱟ ᱫᱚ ᱡᱟᱭᱡᱩᱜᱽ ᱟᱵᱚ ᱛᱟᱞᱟᱨᱮ ᱵᱟᱧᱪᱟᱣ ᱛᱟᱦᱮᱱ ᱛᱟᱵᱚᱱᱟ᱾ ᱚᱱᱠᱟᱱ ᱧᱩᱢᱟᱱ ᱜᱟᱶᱛᱟ ᱵᱮᱜᱚᱨ ᱦᱚᱸ ᱱᱤᱡᱮ ᱛᱮᱠᱤ ᱵᱟᱵᱚᱱ ᱢᱚᱱᱮᱜᱼᱟ ᱡᱮ ᱤᱧ ᱱᱚᱣᱟ ᱡᱤᱭᱟᱹᱲ ᱫᱚᱦᱚ ᱞᱟᱹᱠᱛᱤ ᱢᱮᱱᱟᱜᱼᱟ? ᱱᱚᱝᱠᱟ ᱵᱟᱵᱚᱱ ᱢᱚᱱᱮᱭᱟ ᱡᱮ ᱱᱤᱡᱮ ᱛᱮᱜᱮ ᱱᱚᱣᱟ ᱵᱚᱱ ᱠᱩᱨᱩᱢᱩᱴᱩ ᱠᱟᱛᱮ ᱵᱚᱱ ᱦᱟᱛᱟᱣ ᱠᱟᱛᱮ ᱱᱚᱣᱟ ᱵᱚᱱ ᱡᱮᱣᱮᱫ ᱫᱚᱦᱚᱭ ᱢᱟ? ᱟᱫᱚ ᱟᱵᱚᱣᱟᱜ ᱢᱟ ᱮᱢᱱᱤ ᱛᱮᱜᱮ ᱟᱛᱳ ᱚᱲᱟᱜ ᱨᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱢᱮᱱᱟᱜ ᱠᱚ ᱛᱟᱵᱚᱱᱟ᱾ ᱱᱚᱣᱟ ᱢᱟ ᱥᱟᱱᱟᱢ ᱟᱛᱳ ᱨᱮᱜᱮ ᱛᱚᱞ ᱢᱮᱱᱟᱜᱼᱟ ᱱᱚᱝᱠᱟᱱ ᱟᱵᱚᱣᱟᱜ ᱢᱤᱫᱴᱟᱝ ᱥᱚᱝᱥᱛᱷᱟ᱾ ᱡᱷᱚᱛᱚ ᱟᱛᱳ ᱨᱮᱜᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ᱾ ᱟᱫᱚ ᱱᱩᱠᱩ ᱦᱚᱸᱠᱚ ᱩᱭᱦᱟᱹᱨ ᱵᱷᱟᱵᱽᱱᱟ ᱞᱮᱠᱷᱟᱱ, ᱥᱮ ᱱᱩᱠᱩ ᱴᱷᱮᱱ ᱡᱩᱫᱤ ᱱᱚᱣᱟ ᱩᱭᱦᱟᱹᱨ ᱵᱷᱟᱵᱽᱱᱟ ᱵᱚᱱ ᱟᱹᱜᱩᱭᱟ, ᱥᱮ ᱱᱟᱣᱟ ᱠᱚᱲᱟ ᱠᱚᱴᱷᱮᱱ ᱠᱟᱹᱡ ᱩᱭᱦᱟᱹᱨ ᱵᱷᱟᱵᱽᱱᱟ ᱵᱚᱱ ᱟᱹᱜᱩᱭᱟ, ᱛᱟᱦᱚᱞᱮ ᱱᱚᱣᱟ ᱡᱤᱱᱤᱥ, ᱱᱚᱜᱼᱚ ᱱᱚᱣᱟ ᱥᱮᱨᱣᱟ, ᱫᱟᱸᱥᱟᱭ ᱥᱮᱨᱣᱟ ᱫᱚ ᱟᱵᱚ ᱛᱟᱞᱟᱨᱮ ᱵᱟᱧᱪᱟᱣ ᱜᱮ ᱛᱟᱦᱮᱱᱟ᱾ ᱱᱚᱜᱼᱚᱭ ᱡᱮ ᱫᱟᱸᱥᱟᱭ ᱨᱮᱱ ᱮᱱᱮᱡ ᱥᱮᱨᱮᱧ ᱜᱩᱨᱩ ᱠᱚ ᱢᱮᱱᱟᱜ ᱠᱚᱫᱚ, ᱩᱱᱠᱩᱣᱟᱜ ᱩᱭᱦᱟᱹᱨ ᱫᱤᱥᱟᱹ ᱛᱮᱠᱤ ᱱᱚᱣᱟ ᱡᱤᱭᱟᱹᱲ ᱵᱟᱝ ᱫᱚᱦᱚ ᱜᱟᱱᱚᱜᱼᱟ? ᱦᱮᱸ, ᱡᱩᱫᱤ ᱡᱷᱚᱛᱚ ᱠᱚᱛᱮ ᱵᱚᱱ ᱢᱚᱱᱮᱭᱟ, ᱟᱛᱳ ᱚᱲᱟᱜ ᱨᱮ ᱠᱚᱲᱟ ᱜᱤᱫᱽᱨᱟᱹ ᱠᱚ ᱢᱮᱱᱟᱜ ᱠᱚᱣᱟ, ᱯᱟᱲᱦᱟᱜ ᱠᱚ ᱵᱟᱝ ᱯᱟᱲᱦᱟᱜ ᱠᱚ, ᱠᱞᱟᱵᱽ ᱦᱚᱸ ᱢᱮᱱᱟᱜ ᱟᱱᱟ᱾ ᱟᱫᱚ ᱡᱷᱚᱛᱚ ᱠᱚᱛᱮ ᱡᱩᱫᱤ ᱵᱚᱱ ᱱᱚᱣᱟ ᱵᱚᱱ ᱩᱭᱦᱟᱹᱨ ᱵᱷᱟᱵᱽᱱᱟᱭ, ᱱᱚᱣᱟ ᱫᱟᱸᱥᱟᱭ ᱚᱠᱛᱚ ᱫᱚ ᱫᱟᱸᱥᱟᱭ ᱥᱮᱨᱮᱧ ᱫᱚ ᱫᱚᱢᱮ ᱫᱚᱨᱠᱟᱨᱚᱜ ᱠᱟᱱᱟ᱾ ᱟᱫᱚ ᱠᱟᱹᱡ ᱥᱚᱪᱮᱛᱚᱱ ᱟᱹᱜᱩ ᱦᱩᱭᱩᱜᱼᱟ᱾ ᱟᱫᱚ ᱟᱵᱚ ᱛᱟᱞᱟᱨᱮ ᱚᱱᱟ ᱥᱚᱪᱮᱛᱚᱱ ᱡᱤᱱᱤᱥ ᱵᱟᱝ ᱦᱮᱡ ᱞᱮᱱᱠᱷᱟᱱ ᱱᱚᱣᱟ ᱡᱤᱱᱤᱥ ᱴᱤᱠᱟᱹᱣ ᱫᱚᱦᱚ ᱫᱚ ᱢᱩᱥᱠᱤᱞ ᱧᱚᱜ ᱜᱮᱭᱟ᱾ ᱟᱵᱚ ᱡᱩᱫᱤ ᱮᱴᱟᱜ ᱥᱮᱫ ᱫᱚᱢᱮ ᱵᱚᱱ ᱩᱭᱦᱟᱹᱨᱟ, ᱱᱚᱛᱮ ᱟᱵᱚ ᱞᱮᱠᱟ ᱟᱵᱚ ᱵᱚᱱ ᱩᱭᱦᱟᱹᱨᱟ, ᱛᱟᱦᱚᱞᱮ ᱟᱵᱚ ᱫᱚ ᱢᱟᱞᱚᱴ ᱩᱛᱟᱹᱨᱚᱜᱼᱟ ᱵᱚᱱ᱾ ᱟᱵᱚ ᱞᱮᱠᱟ ᱟᱵᱚ ᱩᱭᱦᱟᱹᱨ ᱦᱩᱭᱩᱜ ᱛᱟᱵᱚᱱᱟ ᱡᱮ ᱟᱵᱚ ᱫᱚ ᱟᱞᱟᱫᱟ ᱡᱟᱹᱛ ᱠᱟᱱᱟ ᱵᱚᱱ᱾ ᱟᱵᱚ ᱡᱷᱚᱛᱚ ᱜᱮ ᱱᱚᱣᱟ ᱡᱤᱱᱤᱥ ᱠᱩᱥᱤ ᱦᱩᱭᱩᱜ ᱛᱟᱵᱚᱱᱟ, ᱫᱚ ᱟᱵᱚᱣᱟᱜ ᱠᱟᱱᱟ ᱥᱮ ᱤᱧᱟᱹᱜ ᱠᱟᱱᱟ, ᱡᱟᱹᱛ ᱨᱮᱱᱟᱜ ᱠᱟᱱᱟ᱾ ᱮᱸᱰᱮᱠᱷᱟᱱ ᱟᱵᱚ ᱡᱷᱚᱛᱚ ᱠᱚᱛᱮ ᱱᱚᱣᱟ ᱵᱚᱱ ᱵᱟᱧᱪᱟᱣ ᱫᱚᱦᱚ ᱫᱟᱲᱮᱭᱟᱜᱼᱟ᱾ ᱱᱤᱛᱚᱜ ᱱᱚᱣᱟ ᱨᱮᱠᱚᱨᱰ ᱫᱚᱦᱚ ᱠᱟᱜ ᱠᱷᱟᱱ, ᱦᱮᱸ, ᱟᱫᱚ ᱡᱷᱚᱛᱚ ᱦᱚᱲ ᱜᱮᱠᱚ ᱟᱸᱡᱚᱢ ᱫᱟᱲᱮᱭᱟᱜᱼᱟ᱾ ᱨᱮᱠᱚᱨᱰ ᱟᱨ ᱫᱚ ᱵᱟᱵᱚᱱ ᱨᱮᱠᱚᱨᱰ ᱫᱚᱦᱚ ᱫᱟᱲᱮᱭᱟᱜ ᱠᱷᱟᱱ ᱩᱱᱠᱩ ᱫᱚ ᱚᱞᱚᱜ ᱯᱟᱲᱦᱟᱜ ᱫᱚ ᱵᱟᱠᱚ ᱵᱟᱰᱟᱭᱟ᱾ ᱛᱟ ᱨᱮᱠᱚᱨᱰ ᱡᱤᱱᱤᱥ ᱫᱚ ᱩᱱᱠᱩ ᱠᱚ ᱟᱸᱡᱚᱢᱟ, ᱡᱮᱢᱚᱱ ᱨᱮᱰᱤᱭᱳ ᱥᱮᱱᱴᱟᱨ ᱜᱮ ᱱᱚᱜᱼᱚ ᱱᱟ ᱫᱚ ᱫᱚᱦᱚ ᱟᱠᱟᱫ ᱛᱟᱵᱚᱱ ᱱᱤᱛᱚᱜ ᱫᱷᱟᱹᱵᱤᱡ᱾ ᱟᱨ ᱟᱫᱚ ᱱᱚᱣᱟ ᱠᱚ ᱡᱩᱫᱤ ᱥᱮᱪᱮᱫ ᱟᱠᱷᱲᱟ ᱛᱟᱞᱟᱛᱮ ᱡᱤᱭᱟᱹᱲ ᱫᱚᱦᱚ ᱜᱟᱱᱚᱜᱼᱟ? ᱥᱮᱪᱮᱫ ᱟᱠᱷᱲᱟ ᱛᱟᱞᱟᱛᱮ ᱡᱤᱭᱟᱹᱲ ᱫᱚᱦᱚ ᱞᱮᱠᱷᱟᱱ ᱛᱚ ᱟᱹᱰᱤ ᱱᱟᱯᱟᱭ ᱡᱤᱱᱤᱥ ᱠᱟᱱᱟ᱾ ᱟᱫᱚ ᱡᱷᱚᱛᱚ ᱦᱚᱲᱟᱜ ᱜᱮ ᱱᱚᱣᱟ ᱫᱚ, ᱟᱵᱚ ᱵᱟᱵᱚᱱ ᱪᱮᱥᱴᱟ ᱞᱮᱠᱷᱟᱱ ᱢᱤᱫ ᱦᱚᱲ ᱛᱮᱦᱚᱸ ᱵᱟᱝ ᱜᱟᱱᱚᱜᱼᱟ᱾ ᱱᱚᱣᱟ ᱫᱚ ᱟᱹᱰᱤ ᱢᱟᱨᱟᱝ ᱠᱟᱹᱢᱤ ᱠᱟᱱᱟ᱾ ᱫᱤᱥᱚᱢ ᱡᱟᱠᱟᱛ ᱦᱚᱲᱟᱜ ᱠᱟᱹᱢᱤ, ᱥᱟᱶᱛᱟ ᱨᱮᱱᱟᱜ ᱠᱟᱹᱢᱤ, ᱡᱟᱹᱛ ᱨᱮᱱᱟᱜ ᱠᱟᱹᱢᱤ, ᱟᱵᱚ ᱵᱟᱧᱪᱟᱣ ᱫᱚᱦᱚ ᱨᱮᱱᱟᱜ ᱠᱟᱹᱢᱤ, ᱡᱷᱚᱛᱚ ᱦᱚᱲ ᱜᱮ ᱱᱚᱣᱟ ᱫᱚ ᱩᱭᱦᱟᱹᱨ ᱵᱷᱟᱵᱽᱱᱟ ᱦᱩᱭᱩᱜ ᱛᱟᱵᱚᱱᱟ᱾ ᱛᱚ ᱱᱤᱛᱚᱜ ᱠᱟᱱ ᱚᱞᱚᱜ ᱯᱟᱲᱦᱟᱜ ᱠᱟᱱ ᱜᱤᱫᱽᱨᱟᱹ ᱠᱚ, ᱯᱚᱯᱚᱝᱲᱟ ᱠᱚ ᱡᱟᱦᱟᱸ, ᱩᱱᱠᱩ ᱠᱚ ᱦᱚᱸᱜᱼᱚ ᱱᱚᱣᱟ ᱮᱱᱮᱡ ᱥᱮᱨᱮᱧ ᱡᱩᱫᱤ ᱵᱚᱱ ᱦᱩᱫᱤᱥ ᱦᱚᱪᱚ ᱠᱚᱣᱟ ᱥᱮᱵᱚᱱ ᱫᱤᱥᱟᱹ ᱦᱚᱪᱚ ᱠᱚᱣᱟ, ᱛᱚᱵᱮᱭᱮᱱᱟ ᱡᱟᱹᱱᱤᱡ ᱱᱚᱣᱟ ᱠᱚ ᱡᱤᱭᱟᱹᱲ ᱛᱟᱦᱮᱱᱟ᱾ ᱟᱫᱚ ᱡᱮᱢᱚᱱ ᱱᱤᱛᱚᱜ ᱥᱤᱞᱮᱵᱟᱥ ᱠᱚᱨᱮ ᱫᱟᱸᱥᱟᱭ ᱡᱤᱱᱤᱥ ᱦᱚᱸ ᱢᱮᱱᱟᱜ ᱟᱱᱟ᱾ ᱱᱚᱣᱟ ᱠᱚ ᱚᱞᱚᱜ ᱠᱟᱱᱟ, ᱫᱟᱸᱥᱟᱭ ᱤᱫᱤ ᱠᱟᱛᱮ ᱢᱤᱫ ᱵᱟᱨ ᱠᱟᱛᱷᱟ ᱚᱞ ᱢᱮ, ᱱᱚᱝᱠᱟᱱ ᱦᱚᱸ ᱦᱟᱸᱰᱮ ᱱᱟᱰᱮ ᱵᱳᱭ ᱠᱚᱨᱮ ᱠᱚ ᱤᱭᱟᱹ ᱵᱟᱲᱟᱭᱮᱫᱟ᱾ ᱟᱫᱚ ᱩᱱᱠᱩ ᱴᱷᱮᱱ ᱦᱚᱸ ᱠᱟᱹᱡ ᱥᱚᱪᱮᱛᱚᱱ ᱡᱤᱱᱤᱥ ᱫᱚ ᱦᱤᱡᱩᱜ ᱠᱟᱱᱟ ᱵᱟᱹᱭ ᱵᱟᱹᱭ ᱛᱮ᱾ ᱟᱫᱚ ᱢᱮᱱᱠᱷᱟᱱ ᱠᱟᱹᱡ ᱥᱚᱢᱚᱭ ᱞᱟᱜᱟᱜ ᱠᱟᱱᱟ᱾ ᱫᱟᱸᱥᱟᱭ ᱵᱟᱵᱚᱫ ᱛᱮ ᱟᱹᱰᱤ ᱫᱟᱢᱟᱱᱟᱜ ᱠᱟᱛᱷᱟ ᱠᱚᱢ ᱞᱟᱹᱭ ᱥᱚᱫᱚᱨᱟᱫ ᱞᱮᱭᱟ᱾ ᱢᱟᱱᱚᱛᱟᱱ ᱵᱟᱱᱮᱥᱣᱚᱨ ᱢᱩᱨᱢᱩ ᱜᱚᱢᱠᱮ, ᱥᱟᱱᱛᱟᱲᱤ ᱟᱠᱷᱲᱟ ᱨᱮ ᱥᱮᱴᱮᱨ ᱠᱟᱛᱮ ᱫᱟᱸᱥᱟᱭ ᱯᱚᱨᱚᱵᱽ ᱵᱟᱵᱚᱫ ᱛᱮ ᱟᱭᱢᱟ ᱠᱟᱛᱷᱟ ᱠᱚᱢ ᱟᱸᱡᱚᱢᱟᱫ ᱞᱮᱭᱟ᱾ ᱥᱟᱱᱛᱟᱲᱤ ᱟᱠᱷᱲᱟ ᱯᱟᱦᱴᱟ ᱠᱷᱚᱱ ᱥᱟᱨᱦᱟᱣ ᱪᱟᱞᱟᱢ ᱠᱟᱱᱟᱞᱮ᱾ ᱛᱮᱦᱮᱧᱟᱜ ᱜᱟᱞᱢᱟᱨᱟᱣ ᱫᱚ ᱢᱟ ᱱᱚᱰᱮ ᱜᱮᱞᱟᱝ ᱢᱩᱪᱟᱹᱫ ᱮᱫᱟ᱾ ᱦᱮᱸ, ᱡᱚᱦᱟᱨ ᱜᱮ᱾ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱫᱟᱸᱥᱟᱭ ᱵᱟᱵᱚᱛ ᱵᱟᱱᱮᱥᱣᱚᱨ ᱢᱩᱨᱢᱩ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱠᱩᱠᱞᱤ ᱫᱚᱭ ᱛᱟᱦᱮᱸ ᱞᱮᱱᱟ ᱪᱚᱱᱫᱨᱚ ᱢᱳᱦᱚᱱ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱚᱱᱤᱞ ᱢᱟᱱᱰᱤ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ ᱟᱨ ᱟᱸᱡᱚᱢᱚᱜᱼᱟ ᱧᱩᱢᱟᱱᱟᱜ ᱫᱟᱸᱥᱟᱭ ᱥᱟᱸᱫᱮᱥ, ᱪᱚᱞᱚ ᱜᱩᱨᱩ ᱦᱳ ᱫᱤᱥᱚᱢᱮ ᱥᱟᱸᱜᱷᱟᱨ᱾ ᱥᱟᱯᱲᱟᱣ ᱨᱮᱫᱚ ᱪᱚᱱᱫᱨᱚ ᱢᱩᱨᱢᱩ ᱟᱨ ᱥᱟᱶᱛᱮᱱ ᱠᱚ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱯᱟᱨᱵᱚᱛᱤ ᱦᱮᱢᱵᱽᱨᱚᱢ, ᱵᱟᱫᱚᱞ ᱥᱚᱨᱮᱱ ᱟᱨ ᱦᱩᱯᱱᱤ ᱦᱮᱢᱵᱽᱨᱚᱢ᱾ ᱟᱠᱷᱲᱟ ᱢᱟ ᱛᱟᱞᱟᱨᱮ ᱢᱟᱹᱫᱟᱹᱲᱤᱭᱟᱹᱭ ᱵᱷᱤᱸᱫᱟᱹᱲᱮᱱᱟ᱾ ᱟᱠᱷᱲᱟ ᱢᱟ ᱛᱟᱞᱟᱨᱮ ᱢᱟᱹᱫᱟᱹᱲᱤᱭᱟᱹᱭ ᱵᱷᱤᱸᱫᱟᱹᱲᱮᱱᱟ᱾ ᱱᱟᱪᱚᱱᱤᱭᱟᱹ ᱢᱩᱞᱤᱱᱮ ᱢᱩᱞᱤᱱᱮ, ᱢᱩᱞᱤᱱᱮ ᱢᱩᱞᱤᱱᱮ ᱜᱚ᱾ ᱱᱟᱪᱚᱱᱤᱭᱟᱹ ᱢᱩᱞᱤᱱᱮ ᱢᱩᱞᱤᱱᱮ᱾ ᱫᱤᱠᱤ ᱠᱟᱹᱯᱩᱨ ᱢᱩᱞᱤ ᱰᱟᱹᱨ ᱛᱮᱱᱟ ᱡᱟᱲᱮ ᱢᱮ, ᱫᱤᱠᱤ ᱛᱮᱱᱟᱭ ᱵᱷᱤᱸᱫᱟᱹᱲ ᱟᱠᱟᱱ ᱨᱟᱢ ᱪᱟᱸᱫᱟᱨᱤ᱾ ᱯᱟᱨᱵᱚᱛᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱞᱮᱱᱟ ᱯᱟᱨᱵᱚᱛᱤ ᱦᱮᱢᱵᱨᱚᱢ, ᱵᱟᱫᱚᱞ ᱥᱚᱨᱮᱱ ᱟᱨ ᱦᱩᱯᱱᱤ ᱦᱮᱢᱵᱨᱚᱢ᱾ ᱱᱚᱣᱟ ᱞᱟᱜᱽᱲᱮ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾